ᱛᱚᱵᱮ ᱟᱹᱰᱤ ᱵᱮᱥ ᱠᱟᱛᱷᱟ ᱢᱮᱱ ᱠᱮᱜᱼᱟ ᱵᱤᱱ᱾ ᱥᱮᱫᱟᱭ ᱡᱚ ᱟᱵᱚ ᱡᱚ ᱛᱟᱦᱮᱸ ᱞᱮᱱᱟ ᱛᱟᱵᱚ ᱱᱚᱣᱟ ᱡᱚ ᱠᱩᱱᱟᱹᱢᱤ ᱥᱚᱨᱦᱟᱭ, ᱩᱱ ᱡᱚᱦᱚᱜ ᱛᱟᱵᱚ ᱟᱵᱚᱨᱮᱱ ᱤᱝᱨᱮᱡᱽ ᱠᱚ, ᱢᱟᱱᱮ, ᱟᱵᱚᱣᱟᱜ ᱥᱚᱨᱦᱟᱭ ᱯᱚᱨᱚᱵᱽ ᱚᱠᱛᱚ, ᱱᱚᱣᱟ ᱠᱩᱱᱟᱹᱢᱤ ᱚᱠᱛᱚ ᱟᱵᱚ ᱞᱟᱹᱜᱤᱫ ᱛᱮ 144 ᱫᱷᱟᱨᱟ ᱠᱚ ᱞᱟᱹᱜᱩ ᱠᱮᱜᱼᱟ ᱠᱚ᱾ ᱞᱟᱹᱜᱩ ᱠᱮᱜᱼᱟ ᱠᱚ᱾ ᱡᱟᱦᱟᱸ ᱯᱚᱨ ᱠᱤ ᱟᱵᱚᱨᱮᱱ ᱦᱚᱲ ᱠᱩᱱᱟᱹᱢᱤ ᱵᱟᱠᱚ ᱥᱚᱨᱦᱟᱭ ᱫᱟᱲᱮᱭᱟᱜ ᱠᱚ, ᱮᱱᱠᱷᱟᱱ ᱩᱱ ᱡᱚᱠᱷᱚᱱ ᱪᱷᱤᱱ ᱪᱷᱚᱛᱚᱨ ᱦᱚᱪᱚᱭᱮᱱᱟ ᱠᱚ᱾ ᱩᱱ ᱡᱚᱠᱷᱚᱱ ᱠᱚ ᱪᱷᱤᱱ ᱪᱷᱚᱛᱚᱨ ᱦᱚᱪᱚ ᱟᱠᱟᱱᱟ᱾ ᱮᱱᱠᱷᱟᱱ ᱚᱱᱟ ᱯᱚᱨᱮ ᱪᱮᱫ ᱠᱚ ᱪᱤᱠᱟ ᱠᱮᱜᱼᱟ ᱠᱚ? ᱵᱟᱝᱟ, ᱟᱵᱚ ᱯᱚᱨᱚᱵᱽ ᱫᱚᱨᱠᱟᱨ ᱛᱚ᱾ ᱦᱚᱸ᱾ ᱮᱱᱠᱷᱟᱱ ᱟᱵᱚ ᱥᱚᱢᱚᱭ ᱥᱩᱵᱤᱫᱷᱟ ᱠᱚ ᱧᱮᱞ ᱠᱮᱜᱼᱟ ᱡᱮ ᱵᱟᱝᱟ, ᱩᱢᱤᱥ ᱨᱮ ᱡᱟᱦᱟᱸ ᱡᱚᱦᱚᱜ ᱵᱚ ᱯᱚᱨᱚᱵᱚᱜᱼᱟ ᱵᱚ᱾ ᱚᱱᱠᱟᱛᱮ ᱟᱵᱚ ᱵᱚ ᱪᱷᱤᱱ ᱪᱷᱚᱛᱚᱨ ᱟᱠᱟᱱᱟ ᱵᱚ᱾ ᱱᱚᱣᱟ ᱜᱮ ᱩᱱ ᱡᱚᱠᱷᱚᱱ ᱠᱚ ᱢᱮᱱ ᱠᱮᱜᱼᱟ ᱱᱩᱠᱩ ᱵᱨᱤᱴᱤᱥ ᱠᱚ, ᱩᱱ ᱡᱚᱦᱚᱜ ᱢᱟ ᱱᱩᱠᱩ ᱠᱚ ᱵᱟᱠᱚ ᱵᱩᱡᱷᱟᱹᱜ ᱠᱟᱱ ᱛᱟᱦᱮᱱᱟ ᱟᱵᱚᱣᱟᱜ, ᱢᱟᱱᱮ, ᱵᱟᱠᱚ ᱵᱚᱸᱜᱟ ᱵᱩᱨᱩ ᱦᱚᱪᱚ ᱠᱟᱱ ᱛᱟᱵᱚᱱ ᱛᱟᱦᱮᱱᱟ᱾ ᱥᱟᱹᱜᱩᱱ, ᱟᱵᱚ ᱪᱮᱫ ᱞᱮᱠᱟ, ᱢᱟᱱᱮ, ᱵᱟᱵᱟ ᱛᱤᱞᱠᱟᱹ ᱡᱟᱦᱟᱸᱭ ᱛᱟᱦᱮᱸ ᱠᱟᱱᱟ, ᱢᱟᱱᱮ, ᱥᱚᱛ ᱠᱟᱛᱷᱟ, ᱥᱚᱛ ᱪᱩᱨᱤᱛ ᱠᱟᱛᱷᱟᱭ ᱞᱟᱹᱭ ᱚᱰᱚᱠ ᱟᱫ ᱠᱚᱣᱟ᱾ ᱫᱷᱚᱨᱚᱢ ᱟᱠᱷᱲᱟ ᱨᱮ ᱛᱤᱨᱭᱳ ᱛᱮ ᱢᱤᱫᱴᱟᱝ ᱢᱮᱲᱦᱮᱫ ᱨᱤᱱᱤᱡ ᱢᱮᱨᱚᱢᱮ ᱢᱟᱜ ᱛᱚᱯᱟ ᱠᱮᱫᱮᱭᱟ᱾ ᱮᱱᱠᱷᱟᱱ ᱩᱱ ᱠᱷᱚᱱᱟᱜ ᱠᱚ ᱴᱷᱤᱠᱟᱹ ᱠᱮᱜᱼᱟ, ᱵᱟᱝᱟ, ᱱᱩᱠᱩ ᱠᱷᱮᱨᱣᱟᱲ ᱠᱚᱣᱟᱜ ᱤᱭᱟᱹ ᱫᱚ, ᱢᱟᱱᱮ, ᱛᱤᱱᱟᱹᱜ ᱦᱟᱦᱟᱲᱟ ᱜᱮᱭᱟ᱾ ᱩᱱ ᱡᱚᱠᱷᱚᱡ ᱠᱚ ᱴᱷᱤᱠᱟᱹ ᱠᱮᱜᱼᱟ ᱡᱮ ᱵᱟᱝ, ᱱᱩᱠᱩ ᱫᱚ ᱟᱨᱦᱚᱸ ᱵᱚ ᱠᱚᱨᱚᱡ ᱠᱚᱣᱟ, ᱡᱮ ᱟᱵᱚ ᱵᱚ ᱵᱟᱰᱟᱭ ᱫᱟᱲᱮᱭᱟᱜ ᱞᱮᱠᱟᱛᱮ ᱱᱩᱠᱩ ᱦᱚᱸᱵᱚ ᱠᱟᱹᱢᱤ ᱦᱚᱪᱚ ᱠᱚᱣᱟ᱾ ᱥᱮᱨᱮᱧ ᱠᱷᱚᱱᱟᱜ ᱮᱛᱚᱦᱚᱵ ᱠᱟᱛᱮ ᱟᱹᱨᱤᱪᱟᱹᱞᱤ ᱮᱢᱟᱱ ᱛᱮᱭᱟᱜ ᱱᱚᱝᱠᱟ ᱠᱚᱠᱚ ᱞᱟᱹᱭ ᱠᱮᱜᱼᱟ᱾ ᱮᱱᱠᱷᱟᱱ ᱩᱱ ᱡᱚᱠᱷᱚᱡ ᱠᱚ ᱟᱵᱚ ᱫᱚᱠᱚ ᱵᱨᱮᱠ ᱟᱹᱜᱩ ᱟᱠᱟᱫ ᱵᱚᱱᱟ ᱡᱮ ᱟᱞᱮ ᱥᱟᱶ ᱜᱮ ᱯᱚᱨᱚᱵᱽ ᱯᱩᱱᱟᱹᱭ ᱫᱚ ᱢᱟᱱᱟᱣ ᱢᱮ ᱢᱮᱱᱛᱮ ᱠᱟᱱᱟ᱾ ᱮᱱᱠᱷᱟᱱ ᱩᱱ ᱡᱚᱠᱷᱚᱡ ᱠᱚ ᱚᱱᱟ ᱠᱚ ᱩᱭᱦᱟᱹᱨ ᱟᱠᱟᱫ ᱛᱮᱜᱮ ᱦᱟᱯᱲᱟᱢ ᱠᱚᱦᱚᱸ ᱠᱚ ᱢᱮᱱᱮᱫᱼᱟ, ᱵᱟᱝᱟ, ᱟᱫᱚ ᱥᱮᱫᱟᱭ ᱠᱷᱚᱱ ᱞᱮ ᱧᱮᱞ ᱟᱹᱜᱩ ᱟᱠᱟᱫᱼᱟ᱾ ᱦᱳᱭ᱾ ᱟᱪᱪᱷᱟ, ᱴᱷᱤᱠ ᱜᱮᱭᱟ᱾ ᱟᱪᱪᱷᱟ, ᱱᱚᱣᱟ ᱩᱢᱤᱥᱮ ᱥᱚᱨᱦᱟᱭ, ᱵᱟᱝᱢᱟ ᱠᱟᱹᱞᱤ ᱯᱩᱡᱟᱹ, ᱱᱚᱣᱟ ᱫᱚ ᱛᱟᱵᱚ ᱚᱠᱟ ᱞᱮᱠᱟᱛᱮ ᱢᱟᱱᱟᱣ ᱮᱫᱟ ᱵᱚ, ᱢᱟᱥᱮ ᱞᱟᱹᱭ ᱧᱚᱜ ᱵᱚᱱ ᱥᱮ᱾ ᱱᱚᱣᱟ ᱫᱚ ᱡᱟᱦᱟᱸ ᱱᱟᱦᱟᱜ ᱵᱚ ᱢᱮᱱᱮᱫᱼᱟ ᱡᱮ ᱛᱟᱨᱟ ᱫᱚᱵᱚᱱ ᱩᱭᱦᱟᱹᱨᱚᱜ ᱠᱟᱱᱟ ᱡᱮ ᱱᱚᱣᱟ ᱵᱟᱝᱟ ᱠᱩᱱᱟᱹᱢᱤ ᱫᱚ ᱥᱟᱨᱱᱟ ᱫᱷᱚᱨᱚᱢ ᱦᱚᱲ ᱠᱚᱜᱮ ᱱᱟᱦᱟᱜ ᱵᱚᱱ, ᱵᱟᱝᱟ, ᱵᱟᱝᱟ, ᱩᱢᱤᱥᱮ ᱥᱚᱨᱦᱟᱭ ᱤᱫᱤ ᱠᱟᱛᱮ ᱢᱮᱱ ᱵᱤᱱ᱾ ᱟᱪᱪᱷᱟ, ᱩᱢᱤᱥᱮ ᱥᱚᱨᱦᱟᱭ ᱫᱚ ᱱᱟᱦᱟᱜ ᱱᱚᱣᱟ ᱫᱚ ᱟᱵᱚᱣᱟᱜ ᱫᱚ ᱵᱟᱹᱱᱩᱜ ᱟᱹᱱᱤᱡ ᱞᱮᱜᱽ ᱨᱮᱜᱮ, ᱡᱮ ᱟᱵᱚ ᱩᱱᱠᱩ ᱪᱷᱟᱹᱛᱤᱠ ᱥᱟᱶ ᱵᱚ ᱢᱮᱥᱟᱜ ᱠᱟᱱᱟ, ᱥᱮᱞᱮᱫᱚᱜ ᱠᱟᱱᱟ ᱵᱚ, ᱚᱱᱟ ᱪᱤᱠᱟᱹ ᱟᱠᱚ ᱥᱟᱞᱟᱜ ᱜᱟᱛᱮᱜ ᱠᱟᱱᱟ ᱵᱚ, ᱩᱱᱠᱩᱣᱟᱜ ᱥᱟᱹᱜᱟᱹᱭ ᱵᱚ ᱯᱟᱸᱡᱟᱭᱮᱫ ᱠᱷᱟᱹᱛᱤᱨ ᱛᱮ ᱟᱵᱚ ᱫᱚ ᱚᱢᱵᱟᱵᱟᱹᱥᱭᱟᱹ ᱨᱮᱵᱚ ᱥᱚᱨᱦᱟᱭᱚᱜ ᱛᱮ ᱵᱟᱫᱽᱫᱷᱚᱜ ᱠᱟᱱᱟ ᱵᱚ, ᱞᱤᱧ ᱢᱮᱱᱮᱫᱼᱟ᱾ ᱟᱫᱚ ᱱᱚᱰᱮ ᱦᱚᱸ ᱧᱮᱞᱚᱜᱚᱜ ᱠᱟᱱᱟ, ᱛᱤᱱᱟᱹᱜ ᱴᱷᱟᱶ, ᱛᱤᱱᱟᱹᱜ ᱡᱟᱭᱜᱟ ᱨᱮᱠᱚ ᱦᱚᱲ ᱠᱚ ᱢᱮᱱᱮᱫ ᱜᱮᱭᱟ ᱠᱚ, ᱱᱚᱣᱟ ᱩᱢᱤᱥᱮ ᱥᱚᱨᱦᱟᱭ ᱫᱚ ᱥᱮᱫᱟᱭ, ᱢᱟᱱᱮ, ᱩᱢᱤᱥᱟ ᱨᱮ ᱠᱟᱹᱲᱤ ᱟᱹᱰᱤ ᱠᱚ ᱫᱟᱬᱟᱱ ᱠᱟᱱ ᱛᱟᱦᱮᱸᱫ᱾ ᱠᱟᱹᱲᱤ ᱵᱚᱸᱜᱟ ᱡᱮ ᱠᱚ ᱢᱮᱛᱟᱭ ᱠᱟᱱ ᱛᱟᱦᱮᱸᱫ, ᱩᱱᱤ ᱡᱮ ᱦᱚᱲ ᱡᱚᱢᱮᱫ ᱠᱚ ᱛᱟᱦᱮᱸᱱᱮ, ᱩᱱ ᱡᱚᱦᱚᱜ ᱫᱚ ᱟᱹᱰᱤ ᱯᱚᱦᱚ ᱠᱟᱹᱲᱤ ᱵᱚᱸᱜᱟ, ᱢᱟᱱᱮ, ᱠᱟᱹᱲᱤ ᱟᱹᱰᱤ ᱠᱚ ᱫᱟᱬᱟᱱ ᱠᱟᱱ ᱛᱟᱦᱮᱸᱱ᱾ ᱮᱱᱠᱷᱟᱱ ᱚᱱᱟ ᱵᱚᱛᱚᱨ ᱛᱮ ᱱᱩᱠᱩ ᱪᱷᱟᱹᱛᱤᱠ ᱪᱮᱫ ᱠᱚ ᱪᱤᱠᱟᱹᱭᱮᱫ ᱠᱚᱣᱟ, ᱱᱩᱠᱩ ᱢᱟ ᱥᱟᱱᱛᱟᱲ ᱞᱮᱠᱟ ᱢᱟᱠᱚ ᱟᱹᱰᱤ ᱠᱚ ᱦᱟᱺᱰᱤ ᱠᱚ ᱧᱩᱭᱟᱠᱚ, ᱦᱟᱺᱰᱤ ᱠᱷᱟᱱ ᱫᱚ ᱜᱚᱴᱟ ᱧᱤᱫᱟᱹ ᱠᱚ ᱫᱟᱬᱟᱱᱟᱠᱚ ᱱᱟᱦᱟᱜ᱾ ᱮᱱᱠᱷᱟᱱ ᱚᱱᱟ ᱵᱚᱛᱚᱨ ᱛᱮ ᱠᱟᱹᱲᱤ ᱦᱚᱸ ᱵᱟᱭ ᱦᱤᱡᱩᱜᱼᱟ᱾ ᱦᱳᱭ, ᱦᱳᱭ᱾ ᱪᱮ ᱱᱚᱣᱟ ᱥᱩᱨ ᱦᱚᱸ ᱵᱟᱭ ᱥᱩᱨᱩᱜᱼᱟ ᱟᱵᱚ ᱴᱷᱮᱱ ᱫᱚ᱾ ᱛᱚ ᱱᱩᱠᱩ ᱚᱱᱠᱟ ᱵᱚ ᱠᱷᱮᱞᱟᱣ ᱠᱚᱣᱟ, ᱱᱩᱠᱩ ᱟᱹᱫᱤᱵᱟᱹᱥᱤ, ᱱᱩᱠᱩ ᱥᱟᱱᱛᱟᱲ ᱞᱮᱠᱟ ᱚᱱᱠᱟ ᱠᱷᱮᱞᱟᱣ ᱠᱚᱣᱟ ᱵᱚ, ᱡᱮᱱᱚ ᱠᱟᱹᱞᱤ ᱯᱩᱡᱟ ᱫᱤᱱ ᱨᱮ ᱪᱮ ᱱᱩᱠᱩ ᱜᱚᱴᱟ ᱧᱤᱫᱟᱹ ᱠᱚ ᱥᱮᱨᱮᱧ ᱟᱸᱜᱟᱭ ᱠᱷᱟᱱ ᱠᱚ, ᱜᱚᱴᱟ ᱧᱤᱫᱟᱹ ᱠᱚ ᱮᱱᱮᱡ ᱟᱸᱜᱟᱭ ᱠᱷᱟᱱ ᱫᱚᱠᱚ, ᱟᱵᱚ ᱴᱷᱮᱱ ᱠᱟᱹᱲᱤ ᱵᱟᱭ ᱥᱩᱨᱩᱜᱼᱟ᱾ ᱵᱟᱭ ᱥᱩᱨᱩᱜᱼᱟ᱾ ᱚᱱᱟ ᱠᱷᱟᱹᱛᱤᱨ ᱛᱮ ᱟᱵᱚ ᱫᱚ ᱠᱚ ᱠᱟᱹᱲᱤ ᱯᱩᱡᱟᱹ ᱦᱚᱪᱚᱭᱮᱫ ᱵᱚᱱᱟ ᱠᱚ᱾ ᱵᱚᱱᱟ, ᱵᱟᱥ, ᱵᱟᱥ᱾ ᱠᱤᱱᱛᱩ ᱠᱟᱹᱲᱤ ᱯᱩᱡᱟᱹ ᱫᱚ ᱟᱵᱚᱣᱟᱜ ᱫᱚ ᱵᱟᱝ ᱠᱟᱱᱟ᱾ ᱟᱹᱵᱤᱱᱟᱜ ᱢᱚᱛᱮ ᱪᱮᱫ ᱵᱤᱱ ᱞᱟᱹᱭᱟ ᱟᱹᱵᱤᱱ? ᱱᱚᱣᱟ ᱫᱚ ᱟᱜᱮ ᱟᱵᱚᱣᱟᱜ ᱫᱚ ᱥᱟᱹᱨᱤ ᱫᱚ ᱥᱟᱹᱨᱤ ᱜᱮ ᱡᱟᱦᱟᱸ ᱵᱤᱱ ᱢᱮᱱᱮᱜᱼᱟ, ᱱᱚᱣᱟ ᱫᱚ ᱟᱵᱚᱣᱟᱜ ᱫᱚ ᱵᱟᱝ ᱠᱟᱱ ᱜᱮ ᱩᱛᱟᱹᱨᱟ᱾ ᱠᱟᱹᱲᱤ ᱯᱩᱡᱟᱹ ᱫᱚ ᱟᱵᱚᱣᱟᱜ ᱢᱟ ᱟᱞᱟᱜᱽ ᱩᱛᱟᱹᱨ ᱜᱮ ᱫᱚ᱾ ᱠᱟᱹᱲᱤ ᱯᱩᱡᱟᱹ ᱢᱮᱱ ᱠᱷᱟᱱ ᱢᱟ ᱮᱴᱟᱜ ᱵᱚ ᱵᱩᱡᱷᱟᱹᱣ ᱠᱟᱱᱟ᱾ ᱟᱵᱚ ᱫᱚ ᱟᱵᱚᱣᱟᱜ ᱥᱚᱢᱟᱡᱽ, ᱟᱵᱚᱣᱟᱜ ᱱᱤᱛᱤ, ᱟᱵᱚᱣᱟᱜ ᱨᱟᱭ, ᱟᱵᱚᱨᱮᱱ ᱵᱚᱸᱜᱟ ᱵᱩᱨᱩ ᱯᱩᱨᱟᱹ ᱠᱚ ᱟᱞᱜᱟ ᱜᱮᱭᱟ᱾ ᱟᱪᱪᱷᱟ, ᱴᱷᱤᱠ ᱜᱮᱭᱟ᱾ ᱛᱚᱵᱮ ᱱᱚᱣᱟ ᱥᱚᱨᱦᱟᱭ ᱫᱚ ᱚᱠᱚᱭ ᱞᱟᱹᱜᱤᱫ? ᱥᱚᱨᱦᱟᱭ ᱫᱚ ᱟᱜᱮ ᱱᱚᱣᱟ ᱫᱚ ᱟᱵᱚᱣᱟᱜ ᱢᱟᱹᱱᱢᱤ ᱠᱚᱣᱟᱜ ᱫᱚ ᱵᱟᱝ ᱠᱟᱱᱟ ᱟᱜᱮ᱾ ᱱᱚᱣᱟ ᱫᱚ ᱢᱮᱱᱮᱫ ᱱᱟᱦᱟᱜ ᱵᱚ ᱡᱟᱦᱟᱸ ᱜᱟᱹᱭ ᱟᱭᱳᱣᱟᱜ, ᱠᱟᱹᱨᱤ ᱜᱟᱹᱭ ᱟᱭᱳᱣᱟᱜ ᱥᱚᱨᱦᱟᱭ ᱫᱚ ᱱᱟᱦᱟᱜ ᱥᱟᱨᱦᱟᱣ ᱡᱟᱦᱟᱸ ᱵᱚ ᱢᱮᱱᱮᱫᱼᱟ, ᱜᱟᱹᱭ ᱟᱭᱳ ᱵᱚ ᱥᱟᱨᱦᱟᱣᱮᱭᱟ, ᱩᱱᱤᱭᱟᱜ ᱜᱮ ᱱᱟᱦᱟᱜ ᱯᱟᱨᱟᱵᱽ ᱫᱚ ᱟᱵᱚ, ᱠᱤᱱᱛᱩ ᱢᱟᱹᱱᱢᱤ ᱠᱚᱣᱟᱜ ᱯᱟᱨᱟᱵᱽ ᱫᱚ ᱱᱟᱦᱟᱜ ᱵᱟᱝ ᱠᱟᱱᱟ᱾ ᱟᱵᱚ ᱩᱱᱤ ᱜᱟᱹᱭ ᱟᱵᱚ ᱛᱩᱞᱩᱡ ᱵᱚ ᱥᱟᱨᱦᱟᱣᱮᱭᱟ, ᱩᱱᱤᱭᱟᱜ ᱜᱮ ᱱᱟᱦᱟᱜ ᱯᱟᱨᱟᱵᱽ ᱫᱚ᱾ ᱟᱵᱚ ᱵᱚ ᱥᱚᱨᱦᱟᱭᱚᱜᱼᱟ ᱡᱮ ᱤᱧ ᱥᱚᱨᱦᱟᱭᱟ, ᱚᱱᱠᱟᱱ ᱠᱤᱪᱷᱩ ᱢᱟᱱᱮ ᱫᱚ ᱵᱟᱝ ᱜᱮ᱾ ᱠᱤᱱᱛᱩ ᱟᱵᱚᱭᱤᱡ ᱠᱟᱱᱟᱭ ᱜᱟᱹᱭ, ᱟᱡ ᱵᱚ ᱥᱟᱨᱦᱟᱣᱮᱭᱟ, ᱟᱡ ᱵᱚ ᱪᱟᱨᱦᱟᱣᱮᱭᱟ, ᱩᱱᱤᱭᱟᱜ ᱯᱟᱨᱟᱵᱽ ᱠᱟᱱᱟ᱾ ᱦᱚᱸ, ᱦᱚᱸ, ᱚᱱᱟ ᱢᱟ ᱟᱹᱰᱤ ᱱᱟᱯᱟᱭ ᱠᱟᱛᱷᱟ᱾ ᱛᱚᱵᱮ ᱥᱚᱨᱦᱟᱭ ᱫᱚ ᱢᱟ ᱢᱚᱬᱮ ᱢᱟᱦᱟ ᱜᱮ᱾ ᱦᱳᱭ ᱟᱜᱮ, ᱢᱚᱬᱮ ᱢᱟᱦᱟ᱾ ᱟᱪᱪᱷᱟ, ᱜᱚᱴ ᱫᱚ ᱚᱠᱟ ᱡᱚᱦᱚᱜ ᱵᱚ ᱵᱚᱸᱜᱟᱭᱟ, ᱚᱱᱟ ᱢᱟ ᱞᱟᱹᱭ ᱠᱮᱜᱼᱟ ᱵᱤᱱ, ᱠᱩᱱᱟᱹᱢᱤ ᱡᱚᱦᱚᱜ ᱵᱚ ᱵᱚᱸᱜᱟᱭᱟᱵᱚ᱾ ᱛᱚᱵᱮ ᱡᱚᱛᱚᱣᱟᱜ ᱥᱟᱨᱦᱟᱣ ᱜᱮ, ᱚᱱᱟ ᱵᱷᱤᱛᱨᱤ ᱨᱮ ᱱᱟᱥᱮ ᱢᱮᱱ ᱧᱚᱜᱟᱹᱧ᱾ ᱛᱚᱵᱮ ᱜᱚᱢᱠᱮ, ᱠᱩᱱᱟᱹᱢᱤ ᱛᱟᱵᱚᱱ ᱦᱟᱸᱜ ᱢᱮᱱ ᱞᱮᱠᱷᱟᱱ ᱢᱟ 17 ᱛᱟᱹᱨᱤᱠᱷ, ᱢᱟᱱᱮ ᱟᱯᱮ ᱜᱚᱴ ᱯᱮ ᱵᱚᱸᱜᱟ ᱠᱮᱜᱼᱟ ᱯᱮ ᱵᱚᱸᱜᱟ ᱠᱮᱜᱼᱟ ᱜᱮ᱾ ᱱᱚᱣᱟ ᱫᱚ ᱚᱠᱟ ᱦᱤᱥᱟᱹᱵ ᱛᱮ ᱱᱟᱦᱟᱜ? ᱱᱚᱣᱟ ᱫᱚ ᱱᱟᱦᱟᱜ 17 ᱛᱟᱹᱨᱤᱠᱷ ᱫᱚ ᱱᱟᱦᱟᱜ, 16 ᱛᱟᱹᱨᱤᱠᱷ ᱞᱮ ᱩᱢ ᱱᱟᱲᱠᱟᱭᱮᱱᱟ, 17 ᱛᱟᱹᱨᱤᱠᱷ ᱞᱮ ᱵᱚᱸᱜᱟ ᱠᱮᱜᱼᱟ ᱜᱚᱴ ᱫᱚ, 18 ᱛᱟᱹᱨᱤᱠᱷ ᱢᱟ ᱛᱮᱦᱮᱧ ᱱᱟᱦᱟᱜ ᱫᱟᱠᱟᱭ ᱠᱚ ᱱᱟᱦᱟᱜ, ᱟᱨ ᱜᱟᱯᱟ ᱫᱚ ᱱᱟᱦᱟᱜ 19 ᱛᱟᱹᱨᱤᱠᱷ ᱠᱟᱱᱟ, ᱜᱟᱯᱟ ᱫᱚ ᱱᱟᱦᱟᱜ ᱵᱚᱱ ᱟᱲᱟᱜ ᱠᱚᱣᱟ᱾ ᱵᱟᱝ, ᱵᱟᱝ, ᱟᱜᱮ ᱠᱩᱱᱟᱹᱢᱤ ᱢᱟ ᱱᱟᱦᱟᱜ ᱛᱟᱵᱚᱱ ᱱᱟᱦᱟᱜ ᱡᱟᱦᱟᱸ ᱩᱰᱤᱭᱟ ᱠᱮᱞᱮᱱᱰᱟᱨ ᱨᱮ ᱛᱚ ᱢᱮᱱᱟᱜᱼᱟ, ᱠᱩᱱᱟᱹᱢᱤ ᱛᱚ ᱜᱟᱯᱟ ᱛᱚ ᱢᱮᱱᱟᱜᱼᱟ ᱱᱟᱦᱟᱜ᱾ ᱱᱚᱣᱟ ᱫᱚ ᱟᱜᱮ ᱟᱹᱫᱤᱵᱟᱹᱥᱤ ᱠᱚᱣᱟᱜ ᱜᱮ, ᱟᱹᱫᱤᱵᱟᱹᱥᱤ ᱥᱟᱶᱛᱟ ᱥᱮᱪᱮᱫ ᱠᱚᱣᱟᱜ ᱠᱟᱱ ᱜᱮᱭᱟ᱾ ᱟᱜᱮ ᱥᱟᱱᱛᱟᱲᱟᱜ ᱜᱮ᱾ ᱪᱟᱸᱫᱚ ᱢᱟ ᱥᱤᱧ ᱪᱟᱸᱫᱚ ᱧᱤᱫᱟᱹ ᱪᱟᱸᱫᱚ ᱢᱟ ᱢᱤᱫᱴᱟᱜ ᱜᱮ ᱪᱤᱠᱤᱱ? ᱦᱳᱭ, ᱢᱤᱫᱴᱟᱜ ᱜᱮᱭᱟ ᱠᱤᱱ ᱟᱜᱮ᱾ ᱟᱫᱚ ᱩᱰᱤᱭᱟ ᱠᱮᱞᱮᱱᱰᱟᱨ ᱨᱮ ᱛᱟᱵᱚ ᱢᱮᱱᱟᱜᱼᱟ ᱱᱟᱦᱟᱜ ᱛᱟᱵᱚᱱ ᱱᱟᱦᱟᱜ 19 ᱛᱟᱹᱨᱤᱠᱷ, ᱢᱟᱱᱮ ᱯᱩᱨᱱᱤᱢᱟ ᱱᱟᱦᱟᱜ᱾ ᱦᱳᱭ, ᱦᱳᱭ᱾ ᱛᱚᱵᱮ ᱟᱹᱵᱤᱱ ᱫᱚ ᱚᱠᱟ ᱞᱮᱠᱟ ᱱᱚᱣᱟ ᱵᱤᱱ, ᱚᱱᱟ ᱫᱚᱵᱤᱱ ᱯᱟᱞᱟᱣ, ᱦᱚᱞᱟ ᱵᱤᱱ ᱜᱚᱴ ᱵᱚᱸᱜᱟ, ᱛᱮᱦᱮᱧ ᱵᱤᱱ ᱫᱟᱠᱟ ᱦᱚᱪᱚ, ᱚᱠᱟ ᱞᱮᱠᱟ ᱚᱱᱟ ᱞᱟᱹᱭ ᱵᱤᱱ? ᱱᱚᱣᱟ ᱫᱚ ᱛᱮᱦᱮᱧ ᱫᱚ ᱢᱟᱱᱮ ᱡᱟᱦᱟᱸ ᱞᱮᱠᱟ ᱱᱟᱦᱟᱜ ᱵᱚ ᱱᱮᱰᱟ ᱜᱚᱰᱟ ᱟᱠᱟᱜᱼᱟ, ᱛᱮᱦᱮᱧ ᱫᱚ ᱱᱟᱦᱟᱜ ᱵᱚ ᱫᱟᱠᱟᱭᱟ ᱢᱮᱱᱛᱮ, ᱟᱨ ᱱᱤᱭᱟᱹ ᱦᱤᱞᱳᱜ ᱫᱚᱵᱚ ᱟᱲᱟᱜ ᱠᱚᱣᱟ, ᱚᱱᱟ ᱜᱮ ᱱᱟᱦᱟᱜ ᱵᱚᱱ ᱢᱮᱱᱮᱫᱼᱟ᱾ ᱚᱱᱟ ᱢᱟ ᱴᱷᱤᱠ ᱜᱮᱭᱟ᱾ ᱠᱟᱛᱷᱟ ᱫᱚ ᱱᱚᱣᱟ ᱡᱮ ᱠᱩᱱᱟᱹᱢᱤ ᱢᱟ ᱱᱟᱦᱟᱜ ᱜᱟᱯᱟ ᱱᱟᱦᱟᱜ᱾ ᱦᱚᱸ, ᱜᱟᱯᱟ᱾ ᱟᱵᱚ ᱚᱱᱟ ᱩᱲᱤᱭᱟ ᱠᱮᱞᱮᱱᱰᱟᱨ ᱦᱤᱥᱟᱹᱵ ᱨᱮ ᱱᱟᱦᱟᱜ᱾ ᱟᱨ ᱥᱟᱱᱛᱟᱲ ᱠᱮᱞᱮᱱᱰᱟᱨ ᱦᱤᱥᱟᱹᱵ ᱨᱮ ᱱᱟᱦᱟᱜ ᱛᱟᱵᱚᱱᱟ ᱦᱚᱞᱟ ᱱᱟᱦᱟᱜ᱾ ᱦᱚᱞᱟ, ᱦᱚᱸ᱾ ᱟᱫᱚ ᱡᱟᱦᱟᱸ ᱵᱚᱸᱜᱟ ᱟᱹᱰᱤ ᱥᱟᱨᱦᱟᱣ ᱠᱟᱛᱷᱟ᱾ ᱟᱪᱪᱷᱟ, ᱟᱹᱵᱤᱱ ᱱᱟᱥᱮ ᱥᱮᱨᱮᱧ ᱨᱩᱥᱤᱠᱟ ᱦᱚᱲ ᱠᱟᱱᱟ ᱵᱤᱱ? ᱦᱳᱭ, ᱟᱜᱮ᱾ ᱢᱟᱥᱮ ᱢᱤᱫᱴᱟᱝ ᱥᱮᱨᱮᱧ ᱪᱮᱫ ᱵᱟᱝ ᱛᱤᱨᱭᱳ ᱠᱟᱛᱮ ᱱᱟᱥᱮ ᱟᱸᱡᱚᱢ ᱧᱚᱜ ᱵᱤᱱ ᱢᱟ᱾ ᱟᱪᱪᱷᱟ, ᱥᱮᱨᱮᱧ ᱫᱚ ᱱᱟᱦᱟᱜ ᱵᱟᱹᱞᱤᱧ ᱤᱭᱟᱹ, ᱚᱱᱠᱟ ᱛᱤᱨᱭᱳ ᱫᱚ ᱱᱟᱦᱟᱜ ᱞᱤᱧ ᱨᱩ ᱥᱟᱰᱮ ᱫᱟᱲᱮᱭᱟᱜ ᱜᱮᱭᱟ᱾ ᱟᱪᱪᱷᱟ, ᱢᱟ᱾ ᱟᱪᱪᱷᱟ, ᱴᱷᱤᱠ ᱜᱮᱭᱟ᱾ ᱢᱟᱥᱮ ᱫᱚ ᱠᱩᱱᱟᱹᱢᱤ ᱥᱚᱦᱨᱟᱭ ᱤᱫᱤ ᱠᱟᱛᱮ ᱢᱤᱫᱴᱟᱝ ᱥᱮᱨᱮᱧ ᱛᱟᱵᱚ ᱥᱮᱨᱮᱧ ᱧᱚᱜ ᱢᱮ᱾ ᱠᱩᱱᱟᱹᱢᱤ ᱡᱮᱢᱛᱤ ᱧᱩᱛᱩᱢᱚᱜᱼᱟ ᱠᱩᱱᱟᱹᱢᱤ᱾ ᱟᱪᱪᱷᱟ, ᱢᱟᱥᱮ ᱟᱭᱳ ᱛᱟᱠᱚ ᱠᱩᱞᱤ ᱧᱚᱜ ᱠᱟᱱᱟ ᱥᱮ ᱱᱟᱜ? ᱦᱳᱭ, ᱱᱟᱥᱮᱱᱟᱜ, ᱱᱟᱥᱮᱱᱟᱜ᱾ ᱟᱪᱪᱷᱟ, ᱢᱟᱥᱮ ᱟᱭᱳ ᱛᱟᱠᱚ ᱢᱟᱥᱮᱱᱟᱜ ᱛᱟᱵᱚ ᱱᱚᱣᱟ ᱠᱩᱱᱟᱹᱢᱤ ᱥᱚᱦᱨᱟᱭ ᱤᱫᱤ ᱠᱟᱛᱮ ᱱᱟᱥᱮᱱᱟᱜ ᱵᱚ ᱥᱮᱨᱮᱧ ᱧᱚᱜ ᱢᱟ᱾ ᱥᱟᱨᱦᱟᱣ᱾ ᱟᱨ ᱱᱚᱰᱮ ᱢᱤᱫᱴᱟᱝ ᱠᱟᱛᱷᱟᱧ ᱢᱮᱱᱟ ᱜᱚᱢᱠᱮ, ᱛᱚᱵᱮ ᱱᱚᱣᱟ ᱥᱮᱨᱮᱧ ᱜᱮ ᱡᱮ ᱱᱚᱰᱮ ᱠᱩᱱᱟᱹᱢᱤ ᱢᱮᱱᱮᱜᱼᱟ ᱵᱚ, ᱚᱱᱟᱜᱮ ᱡᱮ ᱢᱟᱱᱮ ᱩᱢᱤᱥᱟ ᱵᱟᱞᱟ ᱚᱸᱰᱮ ᱠᱚ ᱠᱩᱱᱟᱹᱢᱤ ᱠᱟᱱᱟ᱾ ᱛᱮᱦᱮᱧᱟᱜ ᱫᱤᱱ ᱟᱬᱜᱚ ᱞᱮᱱᱟᱭ ᱞᱚᱠᱠᱷᱤ ᱟᱭᱳ, ᱚᱱᱠᱟ ᱜᱮ ᱩᱢᱤᱥᱟ ᱵᱟᱞᱟ ᱠᱚ ᱥᱮᱨᱮᱧᱮᱜᱼᱟ ᱠᱚ ᱡᱮ ᱢᱟ ᱛᱮᱦᱮᱧ ᱫᱚ ᱩᱢᱤᱥᱟ, ᱟᱨ ᱩᱢᱤᱥᱟ ᱞᱮᱠᱟᱱ ᱫᱤᱱ ᱨᱮ ᱞᱚᱠᱠᱷᱤ ᱟᱭᱳ ᱟᱬᱜᱚ ᱞᱮᱱᱟᱭ᱾ ᱛᱚᱵᱮ ᱪᱮᱫ ᱵᱤᱱ ᱢᱮᱱᱟ ᱚᱱᱟ ᱵᱤᱥᱚᱭ ᱨᱮ? ᱟᱹᱞᱤᱧ ᱠᱟᱹᱴᱤᱡ ᱞᱤᱧ ᱢᱮᱱ ᱧᱚᱜ ᱜᱮᱭᱟ, ᱚᱱᱟ ᱦᱚᱸᱠᱚ ᱥᱮᱨᱮᱧ ᱟᱠᱟᱫ ᱜᱮᱭᱟ, ᱩᱢᱤᱥᱟ ᱨᱮᱠᱚ ᱥᱚᱨᱦᱟᱭᱚᱜ ᱠᱟᱱ ᱠᱷᱟᱱ ᱠᱚ ᱥᱮᱨᱮᱧ ᱟᱠᱟᱫ ᱜᱮᱭᱟ᱾ ᱡᱟᱦᱟᱱᱟᱜ ᱟᱵᱚ ᱚᱱᱮ ᱤᱝᱨᱮᱡᱽ ᱥᱟᱞᱟᱜ ᱞᱟᱹᱲᱦᱟᱹᱭ ᱵᱟᱝ ᱫᱟᱲᱮ ᱤᱫᱤ ᱠᱟᱛᱮ ᱟᱠᱚᱣᱟᱜ ᱡᱟᱹᱨᱤ ᱨᱮᱠᱚ ᱫᱚᱦᱚ ᱟᱠᱟᱫ ᱵᱚᱱ ᱠᱷᱚᱱᱟᱜ ᱩᱢᱤᱥᱟ ᱨᱮᱦᱚᱸ ᱠᱚ ᱥᱚᱨᱦᱟᱭ ᱟᱠᱟᱱ ᱜᱮᱭᱟ᱾ ᱚᱱᱟ ᱞᱮᱠᱟᱛᱮ ᱚᱱᱟ ᱩᱢᱤᱥᱟ ᱨᱮᱭᱟᱜ ᱥᱮᱨᱮᱧ ᱦᱚᱸ ᱢᱮᱱᱟᱜ ᱜᱮᱭᱟ᱾ ᱛᱚ ᱚᱱᱟ ᱩᱢᱤᱥᱟ ᱨᱮᱭᱟᱜ ᱥᱮᱨᱮᱧ ᱦᱚᱸᱠᱚ ᱵᱮᱱᱟᱣ ᱟᱠᱟᱫ ᱜᱮᱭᱟ, ᱚᱱᱟ ᱦᱚᱸ ᱠᱚ ᱥᱮᱨᱮᱧᱮᱫ ᱜᱮᱭᱟ᱾ ᱛᱚᱵᱮ ᱡᱟᱦᱟᱸᱭ ᱜᱚᱢᱠᱮ ᱠᱚ, ᱤᱧ ᱱᱚᱣᱟᱧ ᱱᱮᱦᱚᱨᱚᱜᱼᱟ, ᱟᱵᱚᱨᱮᱱ ᱡᱟᱦᱟᱸ ᱢᱟᱹᱡᱷᱤ ᱱᱟᱭᱠᱮ ᱠᱚ ᱛᱟᱵᱚᱱ ᱫᱤᱥᱚᱢ ᱨᱮᱱ, ᱟᱨ ᱵᱟᱝᱢᱟ ᱯᱟᱨᱜᱟᱱᱟ ᱠᱚ, ᱡᱟᱦᱟᱸᱭ ᱡᱩᱫᱤ ᱱᱚᱣᱟ ᱠᱩᱱᱟᱹᱢᱤ ᱥᱚᱨᱦᱟᱭ ᱨᱮᱭᱟᱜ ᱱᱟᱭ ᱨᱤᱛ ᱵᱟᱠᱚ ᱠᱩᱥᱤᱭᱟᱜ ᱠᱟᱱ ᱠᱷᱟᱱ, ᱵᱟᱠᱚ ᱴᱷᱤᱠᱟᱹ ᱫᱟᱲᱮᱭᱟᱜ ᱠᱟᱱ ᱠᱷᱟᱱ, ᱱᱚᱣᱟ ᱨᱮᱭᱟᱜ ᱛᱚᱫᱚᱱᱛᱚ ᱠᱚ ᱫᱚᱦᱚᱭ ᱢᱟ ᱛᱟᱵᱚᱱ ᱟᱨ ᱱᱚᱣᱟ ᱨᱮᱭᱟᱜ ᱯᱨᱚᱢᱟᱬ ᱵᱚᱱ ᱧᱟᱢᱟ᱾ ᱟᱨ ᱡᱩᱫᱤ ᱱᱚᱣᱟ ᱨᱮᱭᱟᱜ ᱯᱨᱚᱢᱟᱬ ᱧᱟᱢ ᱠᱟᱛᱮ ᱦᱚᱸ ᱢᱚᱱᱮ ᱨᱮ ᱥᱟᱱᱛᱤ ᱵᱟᱭ ᱵᱩᱡᱷᱟᱹᱜᱼᱟ, ᱮᱱᱠᱷᱟᱱ ᱦᱟᱸᱜ ᱟᱢᱵᱟᱵᱟᱹᱥᱭᱟᱹ ᱥᱚᱨᱦᱟᱭ ᱨᱮᱭᱟᱜ ᱯᱨᱚᱢᱟᱬ ᱦᱚᱸ ᱦᱟᱸᱜ ᱵᱚ ᱫᱚᱦᱚᱭᱟ᱾ ᱵᱟᱝ, ᱵᱟᱝᱟ, ᱥᱚᱨᱦᱟᱭ ᱫᱚ ᱮᱠᱪᱩᱭᱮᱞᱤ ᱜᱮ, ᱢᱟᱱᱮ, ᱱᱚᱣᱟ ᱫᱚ ᱜᱟᱹᱭ ᱠᱚᱣᱟᱜ ᱠᱟᱱᱟ, ᱜᱟᱹᱭ ᱠᱚᱣᱟᱜ ᱡᱟᱱᱟᱢ ᱫᱤᱱ ᱠᱟᱱᱟ ᱱᱚᱣᱟ ᱫᱚ᱾ ᱜᱟᱹᱭ ᱠᱚᱣᱟᱜ ᱢᱚᱨᱚᱱ ᱫᱤᱱ ᱫᱚ ᱵᱟᱝ ᱠᱟᱱᱟ, ᱜᱟᱹᱭ ᱠᱚᱣᱟᱜ ᱡᱟᱱᱟᱢ ᱫᱤᱱ ᱠᱟᱱᱟ᱾ ᱟᱵᱚ ᱯᱟᱲᱦᱟᱣ ᱞᱮᱠᱷᱟᱱ ᱫᱚ, ᱢᱟᱱᱮ, ᱵᱳᱭ ᱠᱚ ᱯᱟᱲᱦᱟᱣ ᱞᱮᱠᱷᱟᱱ ᱫᱚ ᱡᱚᱛᱚ ᱵᱟᱲᱟᱭ ᱧᱟᱢᱟ ᱡᱮ ᱵᱟᱝᱟ, ᱜᱟᱹᱭ ᱠᱚ ᱡᱟᱱᱟᱢ ᱞᱮᱱᱟ ᱱᱚᱣᱟ ᱠᱩᱱᱟᱹᱢᱤ ᱨᱮᱫᱚ᱾ ᱡᱚ ᱜᱟᱹᱭ ᱠᱚ ᱧᱤᱨ ᱞᱮᱱᱟ ᱠᱚ, ᱫᱚᱲᱦᱟ ᱛᱮᱵᱚ ᱟᱵᱚ ᱵᱚ ᱟᱹᱜᱩ ᱨᱩᱣᱟᱹᱲ ᱠᱚᱣᱟ ᱵᱚ᱾ ᱩᱱ ᱡᱚᱦᱚᱜ ᱟᱵᱚ ᱥᱟᱨᱦᱟᱣ ᱠᱚᱣᱟ ᱵᱚ, ᱠᱩᱱᱟᱹᱢᱤ ᱫᱤᱱ ᱥᱟᱨᱦᱟᱣ ᱠᱚᱣᱟ ᱵᱚ᱾ ᱱᱚᱣᱟ ᱫᱤᱱ ᱨᱮ ᱟᱵᱚ ᱵᱚ ᱥᱟᱨᱦᱟᱣ ᱯᱚᱨᱚᱵᱽ ᱱᱚᱣᱟ ᱫᱚ᱾ ᱥᱚᱨᱦᱟᱭ ᱠᱷᱚᱱ ᱜᱮ, ᱥᱟᱨᱦᱟᱣ ᱠᱷᱚᱱ ᱜᱮ ᱥᱚᱨᱦᱟᱭ ᱵᱚ ᱟᱹᱜᱩ ᱟᱠᱟᱫ ᱵᱚ᱾ ᱛᱚᱵᱮ ᱚᱱᱟ ᱤᱫᱤ ᱠᱟᱛᱮ ᱜᱮ ᱟᱵᱚ ᱱᱚᱜᱼᱚᱭ ᱵᱚ ᱥᱚᱨᱦᱟᱭ ᱢᱟᱱᱟᱣᱮᱫᱼᱟ ᱵᱚ᱾ ᱛᱚᱵᱮ ᱱᱚᱜᱼᱚ ᱱᱚᱝᱠᱟ ᱛᱤᱱᱟᱹᱜ ᱜᱟᱱ ᱵᱟᱰᱚᱦᱤ ᱠᱚ ᱟᱵᱚᱨᱮᱱ, ᱟᱵᱚ ᱥᱟᱶᱛᱟ ᱨᱮ ᱢᱮᱱᱟᱜ ᱠᱚᱣᱟ, ᱩᱱᱠᱩ ᱵᱟᱰᱚᱦᱤ ᱠᱚ ᱟᱵᱚ ᱛᱟᱞᱟᱨᱮ ᱵᱷᱮᱜᱟᱨ ᱵᱷᱮᱜᱟᱨ ᱠᱚ ᱵᱮᱱᱟᱣ ᱟᱠᱟᱫ ᱵᱚᱣᱟ ᱠᱚ, ᱡᱟᱦᱟᱸ ᱯᱷᱚᱞ ᱨᱮᱜᱮ ᱟᱵᱚ ᱟᱵᱚ ᱵᱷᱤᱛᱨᱤ ᱠᱚ ᱵᱤᱵᱷᱨᱟᱱᱛ ᱦᱚᱪᱚᱭᱮᱫ ᱵᱚᱣᱟ ᱠᱚ᱾ ᱥᱮ ᱪᱮᱫ ᱞᱮᱠᱟ ᱢᱮᱱᱮᱫᱼᱟ ᱵᱤᱱ ᱢᱮᱰᱟᱢ ᱟᱹᱵᱤᱱ? ᱦᱳᱭ, ᱚᱱᱟ ᱜᱮᱞᱤᱧ ᱢᱮᱱᱮᱫᱼᱟ᱾ ᱟᱫᱚ ᱫᱚ ᱜᱟᱹᱭ ᱟᱭᱳᱣᱟᱜ ᱯᱚᱨᱚᱵᱽ ᱠᱟᱱ ᱜᱮᱭᱟ ᱫᱚ, ᱚᱱᱟ ᱥᱟᱶᱛᱮ ᱟᱵᱚᱣᱟᱜ ᱦᱚᱸ ᱠᱟᱱ ᱜᱮᱭᱟ᱾ ᱪᱤᱠᱟᱹᱛᱮ ᱜᱟᱹᱭ ᱟᱭᱳ ᱫᱚ, ᱫᱷᱚᱨᱢᱚ ᱫᱚ ᱟᱵᱚ ᱟᱹᱥᱩᱞ ᱞᱟᱹᱜᱤᱫ ᱜᱮ ᱜᱟᱹᱭ ᱟᱭᱳ ᱫᱚᱭ ᱵᱷᱮᱡᱟ ᱞᱮᱫᱮ ᱛᱟᱦᱮᱸᱫ᱾ ᱵᱚᱱ ᱠᱚᱪᱞᱚᱱ ᱠᱮᱫᱮ ᱛᱮᱵᱚᱱ, ᱟᱫᱚ ᱜᱟᱹᱭ ᱟᱭᱳ ᱦᱚᱸ ᱚᱱᱟᱛᱮ ᱟᱹᱲᱤᱥ ᱠᱟᱹᱦᱤᱥ ᱛᱮ ᱧᱤᱨ ᱞᱮᱱ ᱛᱟᱦᱮᱸᱫᱼᱟ᱾ ᱟᱫᱚ ᱚᱱᱟ ᱟᱹᱲᱤᱥ ᱠᱟᱹᱦᱤᱥ ᱨᱮᱭᱟᱜ ᱧᱤᱨ ᱜᱮ ᱮᱱᱠᱷᱟᱱ ᱟᱨᱦᱚᱸ ᱟᱵᱚ ᱦᱚᱸ ᱜᱟᱹᱭ ᱟᱭᱳ ᱵᱟᱝᱠᱷᱟᱱ ᱢᱟ ᱵᱟᱵᱚ ᱛᱟᱦᱮᱸ ᱫᱟᱲᱮᱭᱟᱜ ᱫᱚ ᱵᱟᱧᱪᱟᱣ ᱢᱟ᱾ ᱚᱠᱚᱭ ᱟᱹᱥᱩᱞᱮᱫ ᱵᱚᱱ ᱛᱮ ᱟᱵᱚ ᱫᱚ? ᱜᱟᱹᱭ ᱠᱟᱰᱟ ᱜᱮᱛᱚ ᱠᱚ ᱟᱹᱥᱩᱞᱮᱫ ᱵᱚᱱᱟ᱾ ᱩᱱᱠᱩᱣᱟᱜ ᱪᱟᱥ ᱟᱹᱥᱩᱞ ᱠᱟᱛᱮ ᱜᱮ ᱮᱱᱟᱝ ᱵᱚ ᱥᱚᱢᱚᱭ ᱫᱟᱲᱮᱭᱟᱜᱼᱟ, ᱟᱨ ᱵᱟᱝ ᱵᱚ ᱥᱚᱝᱥᱟᱨ ᱫᱟᱲᱮᱭᱟᱜᱼᱟ, ᱟᱨ ᱵᱟᱝ ᱢᱤᱫ ᱵᱤᱛᱟᱹ ᱞᱟᱡ ᱦᱚᱸ ᱛᱟᱵᱚ, ᱡᱤᱣᱤ ᱦᱚᱸ ᱛᱟᱵᱚ᱾ ᱚᱱᱟ ᱞᱟᱹᱜᱤᱫ ᱛᱮ ᱢᱟᱨᱟᱝ ᱵᱩᱨᱩ ᱵᱷᱮᱡᱟ ᱞᱮᱫᱮᱭᱟ᱾ ᱮᱱᱠᱷᱟᱱ ᱚᱱᱟ ᱟᱹᱲᱤᱥ ᱠᱟᱹᱦᱤᱥ ᱛᱮ ᱧᱤᱨ ᱮᱱᱛᱮ ᱟᱫᱚ ᱟᱨᱦᱚᱸ ᱚᱱᱠᱟᱜᱮ ᱫᱷᱚᱨᱢᱚ ᱵᱟᱵᱟ ᱴᱷᱮᱱ, ᱢᱟᱨᱟᱝ ᱵᱩᱨᱩ ᱴᱷᱮᱱ ᱵᱚᱱ ᱱᱮᱦᱚᱨᱮᱱ ᱛᱮ, ᱟᱫᱚ ᱚᱱᱠᱟᱜᱮ ᱵᱩᱡᱷᱟᱹ ᱵᱩᱡᱷᱤ ᱠᱟᱛᱮ ᱚᱱᱟᱛᱮ ᱠᱩᱱᱟᱹᱢᱤ ᱨᱮ ᱜᱟᱹᱭ ᱫᱚ ᱢᱟᱨᱟᱝ ᱵᱩᱨᱩ ᱵᱩᱡᱷᱟᱹ ᱵᱩᱡᱷᱤ ᱠᱟᱛᱮ ᱜᱟᱹᱭ ᱢᱮᱱ ᱠᱮᱜᱼᱟ, "ᱦᱳᱭ, ᱨᱩᱣᱟᱹᱲ ᱫᱩᱧ ᱨᱩᱣᱟᱹᱲ ᱜᱮᱭᱟ, ᱟᱫᱚ ᱤᱧ ᱦᱚᱸ ᱱᱚᱝᱠᱟᱧ ᱠᱷᱩᱴᱟᱹᱭ ᱠᱟᱛᱮᱧ ᱛᱩᱫ ᱟᱠᱚ ᱠᱟᱱᱟ ᱟᱨ ᱡᱚᱢᱤᱧ ᱤᱧ ᱜᱤᱧ ᱟᱨᱡᱟᱣ ᱟᱠᱚ ᱠᱟᱱᱟ᱾ ᱟᱫᱚ ᱤᱧ ᱦᱚᱸ ᱱᱚᱣᱟ ᱨᱮᱭᱟᱜ ᱢᱤᱫᱴᱟᱝ, ᱢᱟᱱᱮ ᱤᱧ ᱞᱟᱹᱜᱤᱫ ᱥᱟᱨᱦᱟᱣ ᱪᱮᱫ ᱠᱚ ᱫᱚᱦᱚᱭᱟ ᱟᱨ ᱤᱧ ᱠᱚ ᱢᱟᱱᱟᱭᱤᱧᱟ ᱪᱮᱫ ᱞᱮᱠᱟ, ᱢᱟᱱᱟᱭᱤᱧᱟ ᱪᱮ ᱠᱚ ᱵᱟᱝᱟ, ᱟᱨ ᱱᱚᱝᱠᱟ ᱠᱷᱟᱹᱞᱤ ᱪᱟᱥ ᱟᱠᱚᱣᱟᱹᱧ, ᱡᱚᱢᱮᱜᱼᱟ ᱠᱚ, ᱫᱟᱞᱤᱧᱟ ᱠᱚ, ᱮᱢᱟᱱᱤᱧᱟ ᱠᱚ, ᱡᱚᱛᱚᱣᱟᱜ ᱠᱟᱹᱢᱤ ᱛᱩᱫ ᱠᱟᱛᱮ ᱦᱚᱸ᱾" ᱟᱫᱚ ᱚᱱᱟᱛᱮ ᱦᱳᱭ ᱢᱮᱱ ᱠᱮᱜᱼᱟ ᱠᱚ, ᱛᱚᱵᱮ ᱥᱟᱨᱦᱟᱣᱮᱭᱟᱞᱮ᱾ ᱟᱫᱚ ᱚᱱᱟᱜᱮ ᱡᱟᱦᱮᱨ ᱟᱭᱳ ᱠᱚ ᱢᱟᱨᱟᱝ ᱵᱩᱨᱩ ᱱᱮᱦᱚᱨ ᱠᱟᱛᱮ, ᱟᱫᱚ ᱡᱟᱦᱮᱨ ᱟᱭᱳ, ᱠᱟᱹᱨᱤᱜᱟᱹᱭᱮ ᱢᱮᱱ ᱠᱮᱜᱼᱟ, "ᱤᱧ ᱫᱚ ᱥᱚᱦᱨᱟᱭ ᱵᱚᱸᱜᱟ ᱠᱩᱱᱟᱹᱢᱤ ᱨᱮᱜᱤᱧ ᱡᱚᱱᱚᱢ ᱞᱮᱱᱟ, ᱥᱚᱦᱨᱟᱭ ᱵᱚᱸᱜᱟ ᱠᱩᱱᱟᱹᱢᱤ ᱨᱮᱜᱤᱧ ᱨᱩᱣᱟᱹᱲᱟ᱾" ᱚᱱᱟᱛᱮ ᱥᱚᱦᱨᱟᱭ ᱵᱚᱸᱜᱟ ᱠᱩᱱᱟᱹᱢᱤ ᱨᱮᱜᱮ ᱨᱩᱣᱟᱹᱲ ᱞᱮᱱᱛᱮ, ᱚᱱᱟ ᱠᱷᱟᱹᱛᱤᱨ ᱜᱮᱵᱚ ᱢᱟᱱᱟᱣᱟ ᱥᱚᱦᱨᱟᱭ ᱵᱚᱸᱜᱟ ᱠᱩᱱᱟᱹᱢᱤ ᱨᱮᱜᱮ ᱵᱚ ᱢᱟᱱᱟᱣᱮᱭᱟ᱾ ᱟᱫᱚ ᱤᱱᱟᱹ ᱦᱤᱞᱳᱜ ᱜᱮ ᱵᱚᱞᱚ ᱟᱠᱟᱱᱟ ᱢᱮᱱᱛᱮ, ᱤᱱᱟᱹ ᱦᱤᱞᱳᱜ ᱜᱮ ᱚᱱᱮ ᱜᱚᱴ ᱴᱟᱺᱰᱤ ᱨᱮ ᱜᱮ ᱠᱚ ᱢᱟᱹᱱ ᱫᱟᱨᱟᱢ ᱟᱠᱟᱫᱮᱭᱟ᱾ ᱚᱱᱟ ᱛᱮᱜᱮ ᱡᱟᱦᱮᱨ ᱨᱮᱫᱚ ᱵᱟᱵᱚ ᱵᱚᱸᱜᱟᱭᱟ ᱜᱚᱴ ᱫᱚ, ᱥᱚᱦᱨᱟᱭ ᱜᱚᱴ ᱫᱚ᱾ ᱚᱱᱟᱛᱮ ᱜᱚᱴ ᱴᱟᱺᱰᱤ ᱨᱮ ᱵᱚᱸᱜᱟ ᱠᱟᱛᱮ ᱜᱮ ᱚᱸᱰᱮ ᱠᱷᱚᱱᱟᱜ ᱜᱮᱵᱚ, ᱢᱟᱱᱮ ᱵᱚ, ᱪᱮᱫ ᱠᱚ ᱢᱮᱱᱟ, ᱫᱟᱨᱟᱢ ᱟᱹᱜᱩᱭᱮ ᱠᱟᱱᱟ ᱵᱚ᱾ ᱟᱫᱚ ᱚᱱᱮ ᱚᱱᱠᱟ ᱞᱚᱠᱠᱷᱤ ᱟᱭᱳ ᱫᱚ ᱫᱤᱯᱤᱞ ᱛᱟᱨᱟ ᱟᱫ ᱵᱚᱱᱟ ᱦᱩᱲᱩ ᱜᱮᱞᱮ ᱵᱚᱦᱚᱜ ᱨᱮ, ᱚᱱᱟ ᱠᱚᱫᱚ ᱟᱡ ᱞᱟᱹᱜᱤᱫ ᱛᱮ, ᱟᱵᱚ ᱞᱟᱹᱜᱤᱫ ᱛᱮ᱾ ᱟᱪᱪᱷᱟ, ᱱᱚᱣᱟ ᱥᱚᱦᱨᱟᱭ ᱨᱮᱫᱚ ᱟᱵᱚ ᱫᱤᱯᱟᱹ ᱞᱟᱜᱟᱣ ᱪᱮ ᱵᱟᱝ, ᱫᱤᱣᱟᱞᱤ? ᱚᱱᱟ ᱢᱟᱵᱚ ᱞᱟᱜᱟᱣ ᱜᱮᱭᱟ ᱛᱚ᱾ ᱟᱪᱪᱷᱟ, ᱠᱩᱱᱟᱹᱢᱤ ᱥᱚᱦᱨᱟᱭ ᱢᱟ ᱠᱩᱱᱟᱹᱢᱤ ᱛᱟᱹᱨᱰᱤ ᱢᱟᱨᱥᱟᱞ ᱠᱟᱱᱟ ᱛᱟᱵᱚ᱾ ᱦᱳᱭ᱾ ᱫᱤᱣᱟᱞᱤ ᱞᱟᱜᱟᱣ ᱠᱷᱟᱱ ᱜᱟᱱᱚᱜᱼᱟ ᱪᱮ ᱵᱟᱭ ᱜᱟᱱᱚᱜ ᱠᱷᱟᱱ ᱵᱟᱭ ᱞᱟᱜᱟᱣ ᱠᱷᱟᱱ ᱵᱟᱭ ᱜᱟᱱᱚᱜᱼᱟ? ᱵᱟᱝᱟ, ᱚᱱᱟ ᱫᱚ ᱢᱟᱱᱮ ᱞᱟᱜᱟᱣ ᱜᱮᱭᱟ ᱵᱚ, ᱚᱱᱟ ᱫᱚ ᱩᱱᱤ ᱵᱚ ᱪᱩᱢᱟᱹᱲᱟ ᱞᱟᱹᱜᱤᱫ ᱛᱮ, ᱪᱩᱢᱟᱹᱲᱟ ᱫᱟᱨᱟᱢᱮᱭᱟ ᱵᱚ᱾ ᱦᱳᱭ, ᱦᱳᱭ, ᱚᱱᱟ ᱢᱟ ᱴᱷᱤᱠ, ᱟᱹᱰᱤ ᱥᱟᱨᱦᱟᱣ ᱠᱟᱛᱷᱟ᱾ ᱛᱚᱵᱮ ᱡᱮ ᱱᱩᱠᱩ ᱡᱮᱠᱚ ᱞᱟᱜᱟᱣᱮᱫᱼᱟ ᱩᱢᱤᱥᱟ ᱵᱟᱞᱟ, ᱢᱟᱱᱮ ᱜᱚᱴᱟ ᱚᱲᱟᱜ ᱥᱟᱨᱟ ᱜᱮ ᱞᱟᱜᱟᱣᱮᱫᱼᱟ ᱠᱚ ᱜᱚᱴᱟ ᱧᱤᱫᱟᱹ᱾ ᱚᱱᱟ ᱯᱚᱨᱮ ᱪᱮᱫ ᱵᱤᱱ ᱢᱮᱱᱟ ᱚᱱᱟ ᱞᱟᱹᱜᱤᱫ ᱫᱚ? ᱟᱫᱚ ᱚᱱᱟ ᱫᱚ, ᱱᱚᱣᱟ ᱫᱚ, ᱚᱱᱟ ᱠᱟᱹᱢᱤ ᱫᱚ ᱛᱟᱵᱚ ᱢᱤᱫ ᱫᱷᱟᱨᱟ ᱜᱮ ᱢᱮᱱᱟᱜᱼᱟ᱾ ᱟᱫᱚ ᱱᱚᱣᱟ ᱥᱚᱢᱚᱭ ᱜᱮ ᱠᱟᱹᱴᱤᱡ ᱛᱟᱵᱚ ᱚᱱᱠᱟ ᱛᱟᱦᱮᱱ ᱠᱟᱱᱟ᱾ ᱦᱳᱭ, ᱦᱳᱭ᱾ ᱚᱱᱟ ᱢᱟ ᱴᱷᱤᱠ ᱜᱮᱭᱟ᱾ ᱟᱫᱚ ᱥᱚᱢᱚᱭ ᱫᱚ ᱡᱟᱦᱟᱸ ᱠᱟᱱ ᱜᱮ, ᱠᱤᱱᱛᱩ ᱱᱩᱭ ᱜᱟᱹᱭ ᱟᱭᱳ ᱠᱚ ᱪᱩᱢᱟᱹᱲᱟ ᱵᱟᱠᱷᱨᱟ ᱛᱮ, ᱱᱩᱠᱩ ᱟᱠᱚ ᱪᱩᱢᱟᱹᱲᱟ ᱛᱷᱟᱹᱨᱤ ᱨᱮ ᱡᱮ ᱫᱤᱣᱟᱹᱞᱤ ᱫᱚᱦᱚ ᱠᱟᱛᱮ ᱩᱱᱠᱩ ᱥᱟᱨᱦᱟᱣ ᱵᱟᱠᱷᱨᱟ ᱛᱮ ᱱᱚᱣᱟ ᱫᱚ, ᱢᱟᱱᱮ ᱫᱤᱣᱟᱹᱞᱤ ᱨᱮ ᱫᱚᱦᱚ ᱟᱠᱟᱱᱟ᱾ ᱪᱮᱫ ᱢᱮᱱᱟ ᱚᱸᱰᱮ? ᱦᱳᱭ, ᱦᱳᱭ, ᱚᱱᱟ ᱞᱟᱹᱜᱤᱫ ᱜᱮ᱾ ᱟᱨ ᱱᱟᱣᱟ ᱦᱟᱴᱟᱜ ᱛᱮ ᱫᱷᱩᱵᱤ ᱜᱷᱟᱥ ᱠᱚ, ᱟᱫᱽᱣᱟ ᱪᱟᱣᱞᱮ ᱠᱚ, ᱚᱱᱟ ᱛᱮᱵᱚ ᱪᱩᱢᱟᱹᱲᱟ ᱟᱫᱮᱨᱮ᱾ ᱜᱟᱹᱭ ᱜᱚ, ᱜᱟᱹᱭ ᱜᱚ, ᱵᱩᱨᱩ ᱵᱩᱨᱩ᱾ ᱡᱟᱦᱳᱠ, ᱟᱹᱰᱤ ᱟᱹᱰᱤ ᱥᱟᱨᱦᱟᱣ᱾ ᱛᱚᱵᱮ ᱱᱤᱛᱚᱜ ᱪᱟᱞᱟᱜ ᱟᱵᱚ, ᱢᱟᱥᱮ ᱢᱟᱹᱭ ᱵᱤᱴᱤ ᱛᱟᱠᱚ ᱟᱹᱵᱤᱱ ᱱᱟᱥᱮ ᱞᱟᱹᱭ ᱧᱚᱜ ᱵᱤᱱ ᱢᱟᱥᱮ᱾ ᱟᱨ ᱥᱚᱨᱦᱟᱭ ᱪᱮᱫ ᱞᱮᱠᱟ ᱵᱩᱡᱷᱟᱹᱣ ᱵᱤᱱ ᱱᱚᱣᱟ ᱥᱚᱨᱦᱟᱭ ᱫᱚ? ᱞᱟᱹᱭ ᱢᱮ, ᱞᱟᱹᱭ ᱢᱮ᱾ ᱟᱹᱰᱤ ᱵᱮᱥ ᱜᱮ ᱵᱩᱡᱷᱟᱹᱜ ᱠᱟᱱᱟ᱾ ᱟᱹᱰᱤ ᱨᱟᱹᱥᱠᱟᱹ ᱵᱩᱡᱷᱟᱹᱜ ᱠᱟᱱᱟ᱾ ᱡᱟᱦᱳᱠ, ᱱᱚᱰᱮ ᱠᱚ ᱢᱮᱱ ᱠᱮᱜᱼᱟ᱾ ᱠᱟᱱᱟ, ᱱᱚᱣᱟ ᱫᱚ ᱚᱠᱟ ᱯᱟᱹᱨᱤᱥ ᱨᱮ ᱚᱞ ᱱᱚᱣᱟ ᱫᱚ? ᱤᱧᱟᱹᱜ ᱧᱩᱛᱩᱢ ᱛᱟᱹᱞᱤ ᱫᱚ ᱦᱩᱭᱩᱜ ᱠᱟᱱᱟ ᱯᱟᱨᱵᱚᱛᱤ ᱥᱚᱨᱮᱱ, ᱟᱹᱛᱩ ᱫᱚ ᱵᱟᱦᱟᱜᱟᱲ, ᱟᱨ ᱱᱚᱣᱟ ᱫᱚ ᱥᱤᱫᱩᱯ ᱥᱚᱨᱮᱱ ᱠᱚᱣᱟᱜ ᱚᱞ᱾ ᱟᱪᱪᱷᱟ, ᱮᱱᱠᱷᱟᱱ ᱫᱚ ᱥᱤᱫᱩᱯ ᱥᱚᱨᱮᱱ ᱱᱚᱝᱠᱟ ᱚᱞᱟ ᱠᱚ ᱛᱚᱵᱮ᱾ ᱱᱚᱣᱟ ᱛᱚᱵᱮ ᱠᱮᱢᱮᱨᱟᱢᱮᱱ ᱱᱤᱭᱟᱹ ᱚᱱᱠᱟ ᱛᱚᱵᱮ ᱢᱟᱥᱮ ᱟᱨ ᱦᱟᱱᱛᱮ ᱫᱚ ᱚᱞ ᱧᱚᱜ ᱵᱤᱱ ᱱᱟᱥᱮᱱᱟᱜ᱾ ᱚᱠᱟ ᱞᱮᱠᱟ ᱪᱮᱫ ᱵᱤᱱ ᱪᱤᱠᱟᱹ ᱱᱟᱥᱮᱱᱟᱜ? ᱚᱸᱰᱮ ᱟᱨ ᱟᱠᱚ ᱪᱚᱲᱟᱜ ᱪᱮ ᱵᱟᱝ ᱚᱱᱟ ᱤᱭᱟᱹ ᱱᱟᱜ᱾ ᱟᱞᱮ ᱥᱤᱸᱫᱩᱨ ᱫᱚ ᱵᱟᱭ ᱪᱚᱲᱟᱜᱼᱟ᱾ ᱵᱟᱨᱦᱮ ᱥᱮᱫ ᱜᱮ᱾ ᱟᱪᱪᱷᱟ, ᱚᱱᱮ ᱟᱯᱮ ᱥᱤᱸᱫᱩᱨ ᱠᱚ ᱪᱮᱫ ᱞᱟᱜᱟᱣ ᱪᱮ ᱵᱟᱯᱮ ᱞᱟᱜᱟᱣ ᱱᱚᱰᱮ ᱟᱯᱮ ᱫᱚ? ᱥᱤᱸᱫᱩᱨ ᱞᱮ ᱞᱟᱜᱟᱣ ᱜᱮᱫᱚ, ᱦᱚᱨ ᱠᱚ ᱮᱥᱮᱫ ᱟᱠᱟᱱ ᱛᱮ ᱥᱤᱸᱫᱩᱨ ᱵᱟᱞᱮ ᱞᱟᱜᱟᱣᱮᱫᱼᱟ᱾ ᱟᱪᱪᱷᱟ, ᱟᱪᱪᱷᱟ, ᱴᱷᱤᱠ ᱜᱮᱭᱟ᱾ ᱟᱫᱚ ᱱᱚᱜᱼᱚᱭ ᱦᱚᱨ ᱠᱚ ᱮᱥᱮᱫ ᱟᱠᱟᱱ ᱛᱮ ᱱᱚᱣᱟ ᱠᱚᱨᱮ ᱵᱟᱝ ᱥᱤᱸᱫᱩᱨ ᱠᱚ ᱞᱟᱜᱟᱣᱟ᱾ ᱦᱳᱭ, ᱦᱳᱭ, ᱚᱱᱟ ᱛᱟᱞᱟᱨ ᱛᱟᱞᱟᱨ ᱫᱚ ᱥᱤᱸᱫᱩᱨ ᱞᱟᱜᱟᱣᱟ᱾ ᱱᱚᱣᱟ ᱫᱚ ᱥᱤᱸᱫᱩᱨ ᱠᱚ ᱞᱟᱜᱟᱣᱟ ᱠᱚ᱾ ᱡᱮ ᱟᱹᱰᱤ ᱟᱹᱰᱤ ᱥᱟᱨᱦᱟᱣ, ᱢᱟ ᱟᱹᱵᱤᱱ ᱚᱞ ᱵᱤᱱ ᱱᱤᱛᱚᱜ ᱫᱚ᱾